ᱢᱩᱞᱩᱜ᱾ ᱢᱟᱜᱽ ᱢᱩᱞᱩᱜ ᱱᱟᱣᱟ ᱥᱮᱨᱢᱟ ᱛᱮᱦᱮᱧ᱾ ᱟᱞᱚᱢ ᱫᱮᱠᱷᱟᱣ ᱞᱤᱧᱟ ᱟᱹᱞᱤᱧ ᱫᱚ᱾ ᱰᱤᱥᱠᱳ ᱯᱷᱩᱲᱩᱜ᱾ ᱱᱚᱣᱟ ᱪᱮᱫ ᱠᱟᱱᱟ? ᱱᱚᱣᱟ ᱫᱚ ᱦᱩᱭᱩᱜ ᱠᱟᱱᱟ ᱟᱞᱮ ᱯᱳᱞᱴᱤ ᱡᱤᱞ᱾ ᱮᱠᱟᱞ ᱵᱮᱱᱟᱣ ᱟᱠᱟᱫ ᱟᱹᱰᱤ VIP ᱜᱮ ᱡᱤᱞ ᱩᱛᱩ ᱠᱚ ᱮᱢᱟᱱ ᱠᱚ ᱠᱚᱲᱦᱟ ᱠᱚᱨᱮ᱾ ᱯᱳᱞᱴᱤ ᱡᱤᱞ ᱠᱟᱱᱟ᱾ ᱱᱚᱰᱮ ᱫᱚ ᱯᱳᱞᱴᱤ ᱡᱤᱞ ᱞᱮ ᱵᱮᱱᱟᱣ ᱠᱟᱜᱼᱟ ᱱᱚᱰᱮ᱾ ᱛᱮᱦᱮᱧ ᱫᱚ ᱯᱤᱠᱱᱤᱠᱚᱜ ᱠᱟᱱᱟᱞᱮ᱾ ᱧᱮᱞ ᱫᱟᱲᱮᱭᱟᱜ ᱠᱟᱱ ᱜᱮᱭᱟ ᱯᱮ ᱱᱚᱜᱼᱚᱭ᱾ ᱟᱨ ᱱᱚᱛᱮ ᱫᱟᱠᱟ ᱠᱚ ᱡᱚᱢᱮᱫᱼᱟ, ᱱᱚᱛᱮᱧ ᱫᱮᱠᱷᱟᱣ ᱟᱯᱮ ᱠᱟᱱᱟ ᱦᱟᱸᱜ ᱠᱟᱹᱴᱤᱡ ᱠᱟᱹᱴᱤᱡ ᱛᱮ᱾ ᱱᱚᱛᱮ ᱨᱮ ᱫᱟᱠᱟ ᱞᱮ ᱡᱚᱢᱮᱫᱼᱟ ᱱᱚᱜᱼᱚᱭ᱾ ᱱᱚᱰᱮ ᱪᱟᱴᱱᱤ ᱠᱟᱱ ᱛᱟᱞᱮᱭᱟ, ᱱᱚᱜᱼᱚᱭ ᱛᱟᱞᱮ ᱱᱚᱰᱮ ᱪᱟᱴᱱᱤ᱾ ᱱᱚᱜᱼᱚ ᱱᱟ ᱠᱚᱨᱮ ᱩᱱᱠᱩ ᱠᱚ ᱫᱩᱲᱩᱵ ᱠᱟᱱ ᱛᱟᱞᱮᱭᱟ ᱠᱚ᱾ ᱢᱟᱨᱟᱝ ᱫᱷᱟᱨᱟ᱾ ᱞᱟᱜᱮ ᱞᱟᱜᱮ ᱱᱚᱰᱮ ᱫᱟᱠᱟᱭ ᱢᱮ, ᱱᱚᱰᱮ ᱯᱷᱟᱴᱟᱯᱷᱟᱴ᱾ ᱮᱴᱟᱜ ᱞᱮᱠᱟ ᱛᱟᱦᱮᱸ ᱤᱫᱤᱭᱟ᱾ ᱵᱟᱵᱟ᱾ ᱱᱚᱣᱟ ᱫᱚ ᱱᱟᱦᱟᱜ ᱯᱚᱞᱴᱤ᱾ ᱪᱮᱫ ᱨᱟᱥᱮ ᱠᱟᱱᱟ ᱱᱚᱣᱟ ᱫᱚ? ᱯᱚᱞᱴᱤ ᱡᱤᱞ᱾ ᱟᱪᱪᱷᱟ᱾ ᱦᱮᱸ᱾ ᱟᱹᱰᱤ ᱠᱚᱢ ᱜᱮ᱾ ᱟᱪᱪᱷᱟ, ᱟᱨ ᱯᱚᱞᱴᱤ ᱡᱤᱞ ᱞᱟᱹᱭ ᱢᱮ᱾ ᱞᱟᱹᱭ ᱫᱚ ᱵᱟᱭ ᱞᱟᱹᱭᱮᱜᱼᱟ᱾ ᱱᱚᱣᱟ ᱛᱮᱞᱮ ᱫᱟᱜ ᱜᱤᱰᱤ ᱠᱟᱜᱼᱟ ᱥᱟᱠᱟᱢ᱾ ᱡᱟᱭᱜᱟ ᱠᱟᱹᱴᱤᱡ ᱚᱱᱠᱟ ᱞᱟᱜ ᱠᱟᱱ ᱯᱷᱩᱲᱩᱜ᱾ ᱨᱟᱥᱮ᱾ ᱦᱤᱥᱟᱹᱵ ᱠᱟᱜ ᱵᱮᱱ ᱞᱟᱦᱟ ᱜᱚᱫᱚᱜᱼᱟ᱾ ᱵᱟᱯᱞᱟᱭᱮᱱᱟ ᱭᱟ᱾ ᱦᱩᱭ ᱠᱟᱱᱟ, ᱱᱚᱜᱼᱚᱭ ᱧᱮᱞᱮ ᱠᱟᱱ ᱜᱮᱭᱟ᱾ ᱫᱟᱠᱟ ᱱᱚᱰᱮ᱾ ᱡᱩᱛ ᱜᱮᱢ ᱧᱮᱞ ᱜᱤᱫᱽᱨᱟᱹ ᱠᱟᱫᱮᱭᱟ᱾ ᱦᱮᱸ, ᱪᱮᱫ ᱦᱟᱺᱰᱤ ᱢᱮᱱᱟᱜᱼᱟ? ᱪᱮᱫ ᱢᱮᱱᱟᱜᱼᱟ? ᱜᱨᱩᱯ ᱰᱤ ᱠᱚᱲᱟ ᱯᱮ ᱛᱟᱭᱚᱢ ᱟᱠᱟᱱᱟ᱾ ᱰᱤᱭᱩᱴᱤ ᱪᱟᱞᱟᱜ ᱠᱟᱱᱟ᱾ ᱵᱚᱞᱮ ᱟᱢ ᱵᱟᱵᱟ ᱤᱧ ᱯᱟᱛᱲᱟᱭ ᱮᱢᱚᱜ ᱠᱟᱱᱟ᱾ ᱥᱮᱬᱟ ᱥᱮᱬᱟ ᱜᱮ ᱵᱟᱹᱧ ᱧᱟᱢ ᱠᱟᱜᱼᱟ᱾ ᱱᱚᱣᱟ ᱠᱤᱱ, ᱱᱚᱣᱟ ᱠᱤᱱ ᱞᱚᱜᱚᱱ ᱞᱚᱜᱚᱱ᱾ ᱦᱟᱸᱰᱮ ᱪᱟᱞᱟᱣ ᱦᱚᱪᱚᱧ ᱦᱟᱯᱮᱭᱟ᱾ MLA versus. ᱢᱟ ᱫᱟᱠᱟ ᱟᱹᱜᱩ, ᱫᱟᱠᱟ, ᱫᱟᱠᱟ᱾ ᱫᱟᱠᱟ ᱱᱟᱛᱮ᱾ ᱥᱮ ᱫᱟᱠᱟ ᱫᱮᱭᱟ᱾ ᱫᱟᱠᱟ, ᱫᱟᱠᱟ, ᱫᱟᱠᱟ᱾ ᱱᱚᱣᱟ ᱫᱚ ᱚᱠᱚᱭ ᱤᱫᱤᱭᱟ ᱫᱚ? ᱪᱚ, ᱥᱟᱢ᱾ ᱤᱧ ᱠᱮᱢᱮᱨᱟ ᱮᱢᱟ ᱥᱮ᱾ ᱪᱮᱫ ᱵᱟᱹᱧ ᱞᱟᱹᱭᱟ᱾ ᱠᱚᱢ ᱫᱷᱟᱨᱟ ᱜᱮ ᱤᱭᱟᱹ ᱛᱟᱢ ᱡᱤᱱᱤᱥᱴᱟ᱾ ᱥᱚᱵ ᱛᱚᱞᱮ᱾ ᱯᱷᱩᱲᱩᱜ ᱭᱟ ᱱᱟᱛᱮᱭᱟ᱾ ᱥᱮ ᱟᱢ᱾ ᱚᱦ, ᱠᱟᱲᱤᱭᱟ ᱪᱮᱫ ᱞᱮᱠᱟ ᱞᱟᱜᱟᱭᱮᱫ ᱠᱚᱣᱟ᱾ ᱚᱦ᱾ ᱯᱩᱨᱟᱹ᱾ ᱢᱮᱱᱟᱜ ᱠᱚᱫᱚ ᱩᱱᱫᱤᱱ ᱠᱷᱚᱱ ᱜᱮ᱾ ᱦᱟᱹᱱᱤ ᱦᱟᱱᱛᱮ ᱪᱮᱫ ᱞᱮᱠᱟ ᱨᱟᱹᱜᱤᱜ ᱠᱟᱱᱟ᱾ ᱦᱮᱸ᱾ ᱦᱟᱱᱛᱮ ᱱᱟᱛᱮ᱾ ᱟᱢ? ᱵᱟᱢ ᱵᱚᱞᱚ ᱫᱟᱲᱮᱭᱟᱜᱼᱟ᱾ ᱰᱨᱳᱱ ᱞᱮᱠᱟ᱾ ᱫᱟᱨᱮ, ᱫᱟᱨᱮ, ᱡᱚᱡᱚ, ᱡᱚᱡᱚ ᱫᱟᱨᱮ᱾ ᱱᱚᱣᱟ ᱠᱚ ᱡᱷᱟᱹᱞᱚᱜ ᱞᱟᱛᱟᱨ᱾ ᱡᱚᱡᱚ ᱫᱟᱨᱮ ᱩᱱᱟᱹᱜ ᱪᱚᱴ ᱩᱰᱩᱠᱚᱜᱼᱟ᱾ ᱡᱤᱞ᱾ ᱨᱳᱜᱟ ᱡᱚᱢ, ᱱᱮᱜᱼᱮ ᱱᱤᱱᱟᱹᱜ ᱡᱚᱢ ᱠᱟᱜ ᱢᱮ᱾ ᱪᱮᱫ ᱞᱮᱠᱟ? ᱱᱚᱰᱮ ᱠᱷᱚᱱᱟᱜ ᱜᱮ ᱵᱟᱭ ᱦᱤᱡᱩᱜ ᱠᱟᱱᱟ᱾ ᱪᱮᱫ ᱥᱟᱨᱮᱡ ᱮᱱᱟ ᱡᱤᱞ ᱩᱛᱩ ᱫᱚ? ᱟᱢ ᱫᱚ ᱵᱟᱢ ᱵᱟᱲᱟᱭᱟ, ᱤᱧ ᱧᱟᱢ᱾ ᱟᱢ ᱫᱚ ᱞᱚᱜᱚᱱ ᱠᱷᱩᱞᱟᱹᱣ᱾ ᱚᱠᱚᱭ ᱛᱤᱱᱟᱹᱜ ᱠᱟᱛᱮ ᱯᱮ ᱡᱚᱢ ᱟᱠᱟᱫ? ᱟᱹᱰᱤ ᱨᱳᱜᱟ ᱨᱳᱜᱟ ᱯᱮ ᱡᱚᱢ ᱟᱠᱟᱫ᱾ ᱦᱟᱱᱮ ᱫᱩᱲᱩᱵ ᱠᱚᱜ ᱜᱮ ᱱᱩᱭ ᱫᱚ ᱠᱷᱟᱹᱞᱤ ᱛᱮᱜᱮ ᱨᱟᱥᱮ ᱠᱚᱫᱚ᱾ ᱦᱮᱸ, ᱛᱤᱱᱟᱹᱜ? ᱵᱟᱨᱭᱟ, ᱵᱟᱨᱭᱟ ᱯᱷᱩᱲᱩᱜ ᱠᱟᱱᱟ᱾ ᱵᱟᱹᱧ ᱵᱮᱨᱮᱫ ᱫᱟᱲᱮᱭᱟᱜ ᱠᱟᱱᱟ᱾ ᱪᱮᱫ ᱚᱛᱟ ᱠᱟᱱᱟ? ᱵᱟᱱᱟᱨ ᱛᱤ ᱚᱛᱟ ᱵᱮᱨᱮᱫ ᱠᱟᱱ ᱜᱮᱭᱟ᱾ ᱟᱢ, ᱟᱢ? ᱡᱟᱝ ᱛᱤᱱᱟᱹᱜ ᱡᱤᱞ ᱢᱮᱱᱟᱜ ᱢᱟᱥᱮ? ᱦᱟᱹᱱᱤ ᱥᱚᱢᱟᱱ ᱡᱚᱢᱟ ᱵᱤᱱ, ᱵᱟᱝ ᱧᱮᱞᱚᱜ ᱠᱟᱱᱟ᱾ ᱵᱟᱨ ᱜᱮ ᱢᱮ ᱯᱮ᱾ ᱛᱤᱱᱟᱹᱜ ᱮᱢ ᱡᱚᱢ ᱠᱮᱫᱟ? ᱫᱮᱠᱷᱟᱣ ᱢᱮᱥᱮ ᱠᱩᱨᱤ, ᱢᱟ᱾ ᱢᱟᱭᱟ? ᱢᱟᱭᱟ? ᱵᱟᱯᱟ᱾ ᱪᱮᱫ ᱞᱟᱹᱜᱤᱫ ᱧᱮᱞ? ᱟᱞᱚ ᱥᱚ, ᱟᱞᱚ ᱥᱚ, ᱟᱞᱚ ᱥᱚ, ᱟᱞᱚ ᱥᱚ, ᱟᱞᱚ ᱥᱚ, ᱢᱟᱭᱟ᱾ ᱟᱞᱚ ᱥᱚ, ᱪᱮᱫ ᱞᱟᱹᱜᱤᱫ ᱧᱮᱞ ᱠᱤᱱ? ᱟᱞᱚᱢ ᱫᱮᱠᱷᱟᱣ ᱞᱤᱧᱟ ᱟᱹᱞᱤᱧ ᱫᱚ᱾ ᱚᱠᱟ ᱫᱩᱲᱩᱵᱟᱜ ᱱᱚᱝᱠᱟᱱ ᱟᱹᱰᱤ ᱪᱮᱦᱨᱟ᱾ ᱟᱢ ᱫᱚ ᱵᱟᱢ ᱵᱟᱲᱟᱭᱟ, ᱤᱧ ᱵᱟᱲᱟᱭᱟ᱾ ᱟᱨᱥᱤ ᱞᱮᱠᱟ ᱤᱧ ᱞᱮ ᱟᱨᱥᱤ ᱠᱚ ᱫᱚᱦᱚ ᱟᱠᱟᱫ ᱪᱮᱛᱟᱱ ᱨᱮ᱾ ᱡᱚᱜᱟᱲ ᱡᱚᱱᱛᱨᱚ ᱜᱮ ᱡᱚᱛᱚᱣᱟᱜ᱾ ᱱᱚᱣᱟ ᱫᱚ ᱤᱭᱟᱹ, ᱟᱯᱮ ᱫᱚ ᱩᱱᱟᱹᱜ ᱪᱟᱹᱠᱨᱤ ᱠᱟᱨᱢᱟ᱾ ᱵᱟ᱾ ᱥᱟᱨᱮᱡ ᱜᱚᱫ ᱮᱱ ᱫᱚ ᱵᱟᱠᱷᱨᱟ᱾ ᱟᱢ ᱫᱮᱭᱟ᱾ ᱵᱟᱭ ᱫᱮᱠᱷᱟᱣ ᱛᱟᱢ᱾ ᱥᱟᱠᱨᱟᱛ ᱟᱨ ᱱᱚᱣᱟ ᱟᱵᱚᱣᱟᱜ ᱱᱟᱣᱟ ᱥᱮᱨᱢᱟ ᱠᱟᱹᱡ ᱵᱷᱤᱲᱟᱹ ᱵᱷᱤᱲᱟᱹᱭᱮᱫᱟ ᱥᱮ, ᱠᱟᱹᱡ ᱴᱟᱴᱠᱟ ᱜᱚᱫ ᱮᱱᱟ᱾ ᱛᱚ ᱴᱷᱤᱠ ᱢᱚᱛᱚ ᱚᱱᱠᱟ ᱵᱟᱵᱚ ᱥᱟᱯᱲᱟᱣ ᱫᱟᱲᱮᱭᱟᱜ ᱱᱟ᱾ ᱟᱫᱚ ᱱᱤᱭᱟᱹ ᱜᱮᱵᱚᱱ ᱩᱭᱦᱟᱹᱨ ᱜᱮᱭᱟ, ᱠᱟᱞᱚᱢ ᱡᱮᱢᱚᱱ ᱢᱟᱲᱟᱝ ᱨᱮᱜᱮ ᱱᱟᱦᱟᱜ ᱵᱚᱱ ᱥᱟᱯᱲᱟᱣ ᱠᱚᱜᱼᱟ᱾ ᱱᱚᱣᱟ ᱫᱚ ᱫᱤᱱ ᱠᱚᱨᱟ ᱫᱤᱱ ᱠᱟᱱᱟ, ᱡᱮ ᱱᱚᱣᱟ ᱫᱚ ᱦᱟᱱᱛᱮ ᱱᱟᱛᱮ ᱵᱟᱭ ᱜᱟᱱᱚᱜᱼᱟ᱾ ᱦᱳᱭ, ᱦᱳᱭ, ᱦᱳᱭ᱾ ᱛᱚ ᱠᱟᱞᱚᱢ ᱦᱚᱸ ᱡᱮᱢᱚᱱ ᱟᱵᱚᱣᱟᱜ ᱱᱚᱝᱠᱟ ᱜᱮ ᱦᱩᱭᱩᱜ ᱢᱟ᱾ ᱪᱮᱫ ᱫᱤᱱ ᱠᱟᱱᱟ ᱱᱚᱣᱟ ᱫᱚ ᱟᱵᱚ ᱫᱚ ᱥᱟᱱᱛᱟᱲ ᱟᱨ ᱟᱞᱚᱵᱚᱱ ᱦᱤᱲᱤᱧ ᱢᱟ᱾ ᱟᱵᱚᱣᱟᱜ ᱥᱟᱱᱛᱟᱲ ᱫᱚ ᱪᱮᱫ ᱫᱤᱱ ᱠᱚ ᱞᱟᱹᱭᱟ? ᱟᱵᱚᱣᱟᱜ ᱥᱟᱱᱛᱟᱲ ᱫᱤᱱ ᱫᱚ ᱵᱟᱹᱧ ᱵᱟᱲᱟᱭᱟ, ᱚᱱᱟᱛᱮ ᱵᱟᱹᱧ ᱞᱟᱹᱭᱮᱫ ᱤᱧ ᱢᱟ᱾ ᱯᱩᱭᱞᱩ ᱢᱟᱜᱽ ᱵᱚᱸᱜᱟ᱾ ᱦᱳᱭ, ᱯᱩᱭᱞᱩ ᱱᱟᱦᱟᱜ ᱢᱟᱜᱽ ᱢᱩᱞᱩᱜ᱾ ᱢᱟᱜᱽ ᱢᱩᱞᱩᱜ ᱱᱟᱣᱟ ᱥᱮᱨᱢᱟ ᱛᱮᱦᱮᱧ᱾ ᱴᱷᱤᱠ ᱜᱮᱭᱟ᱾ ᱥᱟᱱᱛᱟᱲ ᱦᱤᱥᱟᱹᱵ ᱛᱮ ᱟᱵᱚ ᱫᱚ ᱱᱟᱣᱟ ᱥᱮᱨᱢᱟ ᱢᱟᱱᱟᱣ᱾ ᱦᱳᱭ᱾ ᱟᱨ ᱮᱴᱟᱜ ᱡᱟᱹᱛ ᱠᱚ ᱢᱟᱱᱟᱣ ᱠᱮᱫ ᱦᱟᱱᱮ ᱱᱟᱦᱟᱜ ᱱᱟᱣᱟ ᱥᱟᱞ ᱠᱮᱫ, ᱟᱵᱚ ᱥᱟᱞ ᱫᱚ ᱵᱟᱝᱟ, ᱥᱮᱨᱢᱟ᱾ ᱱᱟᱣᱟ ᱥᱮᱨᱢᱟ ᱟᱵᱚ ᱫᱚ᱾ ᱛᱚᱵᱮ ᱚᱱᱛᱮ ᱡᱚᱢ ᱧᱩ ᱠᱚᱜᱮ ᱦᱩᱭ ᱠᱚᱢ ᱠᱟᱱᱟ ᱠᱚ, ᱵᱮᱥᱤ ᱠᱟᱱᱟ ᱠᱩᱞᱤ ᱧᱚᱜ ᱠᱚᱢ ᱚᱱᱛᱮ ᱢᱟ᱾ ᱠᱟᱞᱚᱢ ᱟᱹᱰᱤ ᱨᱟᱹᱥᱠᱟᱹ ᱜᱮ ᱱᱟᱥᱮ ᱦᱩᱭ ᱠᱟᱱᱟ, ᱠᱟᱞᱚᱢ ᱦᱚᱸ ᱱᱚᱣᱟ ᱠᱷᱚᱱ ᱟᱨ ᱡᱮᱢᱚᱱ ᱟᱨᱚ ᱨᱟᱹᱥᱠᱟᱹᱜ ᱢᱟ, ᱚᱱᱟ ᱜᱮᱵᱚᱱ ᱪᱮᱥᱴᱟᱭᱟ᱾ ᱟᱭᱳ ᱠᱚ ᱟᱨ ᱵᱟᱵᱟ ᱠᱚ ᱟᱨ ᱵᱚᱭᱦᱟ ᱠᱚ ᱢᱤᱥᱤ ᱠᱚ ᱡᱚᱛᱚ ᱜᱮ ᱱᱟᱦᱟᱜ᱾ ᱤᱧ ᱫᱚ ᱠᱟᱹᱡ ᱦᱟᱲᱟᱢ ᱧᱚᱜ ᱦᱚᱲ ᱠᱟᱱ ᱛᱟᱵᱚᱱᱟᱹᱧ᱾ ᱦᱳᱭ᱾ ᱠᱟᱞᱚᱢ ᱫᱷᱟᱹᱨᱤᱡ ᱛᱟᱦᱮᱱ ᱛᱟᱵᱚᱱ ᱢᱮ ᱜᱮ᱾ ᱦᱮᱸ᱾ ᱦᱳᱭ, ᱛᱚᱵᱮ ᱢᱟ ᱟᱨ ᱡᱚᱢ ᱧᱩ ᱠᱚ ᱦᱩᱭᱱᱟ ᱠᱚ ᱡᱚᱛᱚ ᱦᱚᱲ? ᱡᱚᱛᱚ ᱠᱚᱵᱚᱱ ᱥᱟᱴᱟᱣ ᱟᱠᱟᱱᱟ ᱥᱮ ᱵᱟᱝᱟ ᱟᱨᱚ? ᱢᱟ ᱚᱱᱛᱮ ᱠᱩᱞᱤ ᱠᱚᱢ ᱫᱮᱱ ᱢᱟᱥᱮ, ᱚᱱᱛᱮ ᱥᱟᱴᱟᱣ ᱮᱱᱟᱢ ᱥᱮ ᱵᱟᱝᱟ? ᱡᱚᱛᱚ ᱠᱚᱜᱮ ᱥᱟᱴᱟᱣ ᱟᱠᱟᱱᱟ ᱵᱚ᱾ ᱦᱚᱸ, ᱞᱟᱹᱭ ᱯᱮ᱾ ᱦᱚᱸ, ᱥᱟᱴᱟᱣ ᱜᱮ᱾ ᱥᱚᱢᱚᱨᱛᱷᱚᱱ ᱜᱮ᱾ ᱦᱳᱭ, ᱟᱞᱚ ᱵᱚᱱ ᱞᱟᱹᱭ ᱢᱟ ᱡᱮᱢᱚᱱ᱾ ᱟᱪᱪᱷᱟ, ᱴᱷᱤᱠ ᱜᱮᱭᱟ, ᱡᱚᱛᱚ ᱜᱮ ᱥᱚᱢᱚᱨᱛᱷᱚᱱ ᱠᱮᱜᱼᱟ ᱠᱚ ᱛᱟᱵᱚᱱ᱾ ᱢᱮᱱᱟᱜ ᱨᱮᱜᱮ ᱡᱚᱢ᱾ ᱢᱮᱱᱟᱜ ᱨᱮᱜᱮ ᱡᱚᱢ, ᱵᱟᱹᱱᱩᱜ ᱠᱷᱟᱱ ᱚᱠᱟ ᱨᱮᱵᱚᱱ ᱧᱟᱢᱟ? ᱥᱮᱛᱟ᱾ ᱴᱷᱤᱠ ᱜᱮᱭᱟ ᱛᱟᱦᱚᱞᱮ᱾ ᱦᱳᱭ, ᱟᱹᱭᱩᱵ ᱜᱚᱫᱚᱜ ᱠᱟᱱᱟ, ᱛᱮᱭᱟᱨ ᱠᱟᱱᱟ, ᱪᱟᱞᱟᱜ ᱟᱠᱚ᱾